ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚ ᱤᱧᱟᱹᱜ ᱢᱚᱱᱮ ᱨᱮᱱᱟᱜ ᱠᱟᱛᱷᱟ ᱟᱯᱮ ᱠᱚ ᱥᱟᱶ ᱤᱧ ᱥᱚᱫᱚᱨᱟ᱾ ᱟᱨ ᱵᱟᱹᱦᱩ ᱠᱩᱲᱤ ᱦᱤᱥᱟᱹᱵ ᱛᱮ ᱡᱟᱦᱟᱸ ᱛᱤᱱᱟᱹᱜ ᱤᱧᱟᱹᱜ ᱮᱠᱥᱯᱮᱨᱤᱭᱮᱱᱥ ᱢᱮᱱᱟᱜᱼᱟ, ᱵᱟᱹᱦᱩ ᱠᱩᱲᱤ ᱠᱚᱣᱟᱜ ᱞᱟᱭᱤᱯᱷ ᱨᱮ ᱡᱟᱦᱟᱸ ᱡᱟᱦᱟᱸ ᱯᱨᱚᱵᱞᱮᱢ ᱦᱩᱭ ᱫᱟᱲᱮᱭᱟᱜᱼᱟ ᱟᱨ ᱚᱱᱟ ᱠᱚ ᱪᱮᱫ ᱞᱮᱠᱟᱛᱮ ᱥᱚᱨᱴ ᱟᱣᱩᱴ ᱦᱩᱭᱩᱜᱼᱟ, ᱚᱱᱟ ᱠᱚ ᱤᱫᱤᱭᱟᱛᱮ ᱜᱮᱵᱚᱱ ᱠᱟᱛᱷᱟᱜᱼᱟ᱾ ᱛᱚ ᱡᱷᱚᱛᱚ ᱵᱟᱹᱦᱩ ᱠᱩᱲᱤ ᱜᱮ ᱥᱚᱢᱟᱱ ᱧᱚᱜ ᱜᱮᱛᱟᱵᱚᱱᱟ ᱞᱟᱭᱤᱯᱷ ᱫᱚ, ᱤᱧ ᱡᱟᱦᱟᱸ ᱛᱤᱱᱟᱹᱜ ᱤᱧ ᱩᱭᱦᱟᱹᱨᱟ᱾ ᱡᱷᱚᱛᱚ ᱦᱚᱲᱟᱜ ᱵᱟᱝ ᱨᱮᱦᱚᱸ 80% ᱠᱩᱲᱤᱭᱟᱜ ᱞᱟᱭᱤᱯᱷ ᱫᱚ ᱥᱚᱢᱟᱱ ᱜᱮᱛᱟᱵᱚᱱᱟ᱾ ᱟᱨ ᱵᱟᱹᱠᱤ ᱡᱟᱦᱟᱸ ᱢᱮᱱᱟᱜ ᱠᱚᱣᱟ 20%, ᱩᱱᱠᱩᱣᱟᱜ ᱫᱚ ᱟᱵᱚ ᱠᱷᱚᱱᱟᱜ ᱠᱟᱹᱡ ᱪᱩᱞᱩᱝ ᱵᱮᱦᱛᱚᱨ ᱦᱩᱭ ᱠᱚᱜ ᱛᱟᱠᱚᱣᱟ᱾ ᱛᱚ ᱪᱚᱞᱚ, ᱟᱵᱚ ᱡᱟᱦᱟᱸ 80% ᱥᱟᱢᱤᱞ ᱢᱮᱱᱟᱜ ᱵᱚᱱᱟ, ᱩᱱᱠᱩ ᱟᱵᱚ ᱵᱷᱤᱛᱤᱨ ᱨᱮᱜᱮ ᱱᱚᱣᱟ ᱠᱟᱛᱷᱟ ᱫᱚ, ᱡᱩᱫᱤ ᱟᱵᱚᱣᱟᱜ ᱞᱟᱭᱤᱯᱷ ᱯᱩᱨᱟᱹ ᱢᱟᱱᱮ ᱵᱤᱸᱫᱤ ᱜᱟᱱᱟᱜ ᱞᱮᱠᱟ, ᱡᱟᱞᱟᱢ ᱞᱮᱠᱟ, ᱵᱤᱸᱫᱤ ᱡᱟᱞᱟᱢ ᱞᱮᱠᱟ ᱤᱭᱟᱹ ᱟᱹᱪᱩᱨ ᱟᱠᱟᱱᱟ, ᱜᱷᱩᱲᱩ ᱜᱷᱩᱱᱴᱩ, ᱚᱱᱟ ᱪᱮᱫ ᱞᱮᱠᱟ ᱛᱮᱵᱚᱱ ᱥᱩᱥᱟᱹᱨ ᱛᱟᱵᱚᱱᱟ ᱟᱨ ᱢᱤᱫᱴᱟᱝ ᱥᱴᱮᱵᱚᱞ ᱞᱟᱭᱤᱯᱷ ᱪᱮᱫ ᱞᱮᱠᱟ ᱛᱮᱵᱚᱱ ᱧᱟᱢᱟ, ᱪᱮᱫ ᱞᱮᱠᱟ ᱛᱮᱵᱚᱱ ᱡᱚᱜᱟᱲ ᱡᱚᱝᱟ, ᱟᱨ ᱯᱷᱤᱭᱩᱪᱟᱨ ᱪᱮᱫ ᱞᱮᱠᱟ ᱛᱮᱵᱚᱱ ᱵᱮᱱᱟᱣᱟ, ᱚᱱᱟ ᱤᱫᱤᱭᱟᱛᱮ ᱜᱮᱵᱚᱱ ᱠᱟᱛᱷᱟᱜᱼᱟ᱾ ᱵᱟᱹᱦᱩ ᱠᱩᱲᱤ ᱦᱩᱭ ᱟᱛᱮ ᱠᱮᱨᱤᱭᱚᱨ ᱵᱮᱱᱟᱣ ᱨᱮᱱᱟᱜ ᱠᱩᱠᱢᱩ ᱧᱮᱞ ᱫᱚ ᱢᱤᱫᱴᱟᱝ ᱟᱹᱰᱤ ᱢᱟᱨᱟᱝ ᱠᱩᱠᱢᱩ ᱠᱟᱱᱟ᱾ ᱡᱟᱦᱟᱸ ᱠᱟᱛᱷᱟ ᱟᱵᱚ ᱰᱟᱺᱜᱩᱣᱟᱹ ᱞᱟᱭᱤᱯᱷ ᱨᱮ ᱵᱟᱵᱚ ᱩᱭᱦᱟᱹᱨ ᱟᱠᱟᱫᱼᱟ, ᱡᱩᱫᱤ ᱚᱱᱟ ᱠᱟᱛᱷᱟ ᱟᱵᱚ ᱢᱮᱨᱮᱡᱽ ᱯᱚᱨᱮ ᱵᱚᱱ ᱩᱭᱦᱟᱹᱨᱮᱜᱼᱟ ᱵᱚᱱ, ᱤᱱᱟᱹ ᱠᱷᱟᱱ ᱫᱚ ᱱᱚᱣᱟ ᱵᱚᱱ ᱞᱟᱹᱭ ᱫᱟᱲᱮᱭᱟᱜᱼᱟ ᱠᱤ ᱟᱹᱰᱤ ᱯᱟᱹᱪᱷᱞᱟᱹ ᱨᱮ ᱢᱮᱱᱟᱜ ᱵᱚᱱᱟ᱾ ᱟᱨ ᱱᱤᱛᱚᱜ ᱮᱴᱟᱜ ᱠᱚᱢᱯᱤᱴᱤᱴᱚᱨ ᱥᱟᱞᱟᱜ ᱠᱚᱢᱯᱤᱴᱤᱥᱚᱱ ᱞᱟᱹᱜᱤᱫ ᱟᱵᱚ ᱚᱱᱟ ᱞᱮᱵᱮᱞ ᱛᱮᱜᱮ ᱯᱨᱤᱯᱮᱭᱟᱨ ᱦᱩᱭ ᱟᱵᱚᱱᱟ᱾ ᱟᱨ ᱱᱚᱣᱟ ᱯᱨᱤᱯᱟᱨᱮᱥᱚᱱ ᱯᱩᱨᱟᱹ ᱵᱩᱥᱴ ᱞᱟᱹᱜᱤᱫ ᱛᱮᱫᱚ ᱟᱹᱰᱤᱜᱟᱱ ᱮᱴᱠᱮᱴᱚᱬᱮ ᱛᱟᱞᱚᱢ ᱯᱟᱨᱚᱢ ᱦᱩᱭ ᱟᱵᱚᱱᱟ᱾ ᱟᱨ ᱡᱷᱚᱛᱚ ᱠᱷᱚᱱᱟᱜ ᱢᱟᱲᱟᱝ ᱡᱩᱫᱤ ᱡᱟᱦᱟᱱᱟᱜ ᱪᱮᱛᱟᱱ ᱨᱮ ᱯᱷᱳᱠᱟᱥ ᱮᱢ ᱦᱩᱭᱩᱜ ᱟᱵᱚᱱᱟ, ᱚᱱᱟ ᱫᱚ ᱦᱩᱭᱩᱜ ᱠᱟᱱᱟ ᱟᱵᱚᱣᱟᱜ ᱢᱮᱱᱴᱟᱞᱤ ᱠᱚᱱᱰᱤᱥᱚᱱ᱾ ᱢᱟᱲᱟᱝ ᱦᱚᱸ ᱟᱹᱰᱤᱜᱟᱱ ᱵᱷᱤᱰᱤᱭᱳ ᱨᱮ ᱱᱚᱣᱟ ᱠᱟᱛᱷᱟᱧ ᱞᱟᱹᱭ ᱟᱠᱟᱫᱼᱟ ᱠᱤ ᱢᱮᱱᱴᱟᱞᱤ ᱠᱚᱱᱰᱤᱥᱚᱱ ᱡᱩᱫᱤ ᱴᱷᱤᱠ ᱵᱟᱹᱱᱩᱜ ᱛᱟᱢᱟ, ᱛᱚᱠᱷᱟᱱ ᱫᱚ ᱪᱮᱫ ᱠᱟᱹᱢᱤ ᱦᱚᱸ ᱵᱟᱢ ᱥᱩᱥᱟᱹᱨ ᱫᱟᱲᱮᱭᱟᱜᱼᱟ ᱟᱨ ᱪᱮᱫ ᱠᱟᱹᱢᱤ ᱨᱮᱦᱚᱸ ᱥᱟᱠᱥᱮᱥ ᱫᱚ ᱵᱟᱢ ᱧᱟᱢ ᱫᱟᱲᱮᱭᱟᱜᱼᱟ᱾ ᱚᱱᱟ ᱪᱤᱠᱟᱹ ᱯᱨᱚᱛᱮᱠ ᱵᱟᱹᱦᱩ ᱠᱩᱲᱤ ᱡᱟᱦᱟᱸᱭ ᱜᱮ ᱞᱟᱭᱤᱯᱷ ᱨᱮ ᱥᱴᱨᱚᱜᱚᱞ ᱮᱫᱼᱟ ᱯᱮ ᱟᱨ ᱟᱯᱮᱭᱟᱜ ᱞᱟᱭᱤᱯᱷ ᱪᱮᱧᱡᱽ ᱥᱟᱱᱟᱭᱮᱫ ᱯᱮᱭᱟ, ᱡᱷᱚᱛᱚ ᱠᱷᱚᱱ ᱢᱟᱲᱟᱝ ᱨᱮ ᱟᱯᱮᱭᱟᱜ ᱢᱮᱱᱴᱟᱞᱤ ᱠᱚᱱᱰᱤᱥᱚᱱ ᱵᱮᱥ ᱛᱮ ᱟᱹᱜᱩ ᱦᱩᱭ ᱟᱯᱮᱭᱟ, ᱥᱴᱮᱵᱚᱞ ᱛᱮ ᱟᱹᱜᱩ ᱦᱩᱭ ᱟᱯᱮᱭᱟ᱾ ᱛᱟᱨ ᱢᱟᱱᱮ ᱫᱚ ᱵᱟᱹᱧ ᱞᱟᱹᱭᱮᱜᱼᱟ ᱡᱮ ᱟᱯᱮᱭᱟᱜ ᱡᱟᱦᱟᱸ ᱛᱤᱱᱟᱹᱜ ᱯᱨᱚᱵᱞᱮᱢ ᱢᱮᱱᱟᱜᱼᱟ, ᱚᱱᱟ ᱡᱷᱚᱛᱚ ᱥᱚᱨᱴ ᱟᱣᱩᱴ ᱯᱮ, ᱛᱟᱨᱯᱚᱨᱮ ᱡᱮ ᱠᱮᱨᱤᱭᱚᱨ ᱨᱮᱱᱟᱜ ᱠᱩᱠᱢᱩ ᱧᱮᱞ ᱯᱮ, ᱵᱟᱝ ᱜᱮ᱾ ᱚᱱᱟ ᱠᱚᱫᱚ ᱞᱟᱭᱤᱯᱷ ᱨᱮ ᱛᱟᱦᱮᱱ ᱜᱮᱭᱟ, ᱢᱮᱱᱠᱷᱟᱱ ᱚᱱᱟ ᱠᱚ ᱤᱜᱱᱳᱨ ᱪᱮᱫᱚᱜ ᱯᱮ᱾ ᱟᱯᱮ ᱥᱟᱢᱟᱝ ᱨᱮ ᱢᱟᱨᱟᱝ ᱠᱷᱚᱱᱟᱜ ᱢᱟᱨᱟᱝ ᱯᱨᱚᱵᱞᱮᱢ ᱠᱨᱤᱭᱮᱴᱚᱜ ᱨᱮᱦᱚᱸ, ᱟᱯᱮᱭᱟᱜ ᱯᱷᱳᱠᱚᱥ ᱡᱟᱦᱟᱸ ᱟᱯᱮᱭᱟᱜ ᱞᱟᱭᱤᱯᱷ ᱪᱮᱧᱡᱽ ᱨᱮᱱᱟᱜ, ᱚᱱᱟ ᱪᱮᱛᱟᱱ ᱨᱮ ᱯᱷᱳᱠᱚᱥ ᱛᱟᱦᱮᱱ ᱛᱟᱯᱮ ᱢᱟ᱾ ᱟᱨ ᱱᱚᱣᱟ ᱠᱮᱨᱤᱭᱚᱨ ᱵᱮᱱᱟᱣ ᱨᱮᱱᱟᱜ ᱠᱩᱠᱢᱩ ᱨᱮᱫᱚ ᱯᱷᱟᱥᱴ ᱥᱴᱮᱯ ᱫᱚ ᱦᱩᱭᱩᱜ ᱠᱟᱱᱟ, ᱡᱟᱦᱟᱸ ᱟᱫᱷᱟ ᱠᱚᱨᱮ ᱯᱟᱲᱦᱟᱣ ᱠᱚ ᱵᱟᱹᱜᱤ ᱠᱟᱜᱼᱟ ᱯᱮ, ᱚᱱᱟ ᱠᱚ ᱫᱩᱥᱨᱟᱹ ᱯᱟᱲᱦᱟᱣ ᱥᱴᱟᱨᱴ ᱨᱩᱣᱟᱹᱲ ᱯᱮ᱾ ᱠᱳᱣᱟᱞᱤᱯᱷᱤᱠᱮᱥᱚᱱ ᱡᱩᱫᱤ ᱠᱚᱢ ᱜᱮᱭᱟ, ᱛᱚᱠᱷᱟᱱ ᱫᱩᱥᱨᱟᱹ ᱠᱳᱣᱟᱞᱤᱯᱷᱤᱠᱮᱥᱚᱱ ᱠᱚ ᱵᱟᱲᱦᱟᱣ ᱞᱟᱹᱜᱤᱫ ᱛᱮ ᱠᱚᱞᱮᱡᱽ ᱠᱚᱨᱮ, ᱥᱠᱩᱞ ᱠᱚᱨᱮ ᱮᱰᱢᱤᱥᱚᱱ ᱫᱩᱥᱨᱟᱹᱜ ᱯᱮ᱾ ᱩᱭᱦᱟᱹᱨ ᱯᱮ, ᱱᱚᱣᱟ ᱠᱟᱛᱷᱟ ᱫᱚ ᱟᱯᱮ ᱜᱮ ᱞᱟᱹᱭ ᱥᱚᱫᱚᱨ ᱦᱩᱭ ᱟᱯᱮᱭᱟ ᱡᱮ ᱤᱧ ᱯᱟᱲᱦᱟᱜ ᱥᱟᱱᱟᱧ ᱠᱟᱱᱟ᱾ ᱚᱲᱟᱜ ᱦᱚᱲ ᱫᱚ ᱛᱤᱥ ᱨᱮᱦᱚᱸ ᱵᱟᱠᱚ ᱢᱮᱛᱟ ᱟᱯᱮᱭᱟ ᱠᱤ ᱚᱠᱚᱭ ᱦᱚᱸ ᱯᱟᱞᱮᱱ ᱵᱟᱹᱦᱩ ᱠᱤᱢᱤᱱ ᱠᱚ ᱯᱟᱲᱦᱟᱣ ᱨᱮᱱᱟᱜ ᱚᱱᱠᱟ ᱫᱚ ᱢᱳᱴᱤᱵᱷ ᱫᱚ ᱵᱟᱭ ᱛᱟᱦᱮᱱ ᱛᱟᱠᱚᱣᱟ ᱤᱧᱟᱹᱜ ᱦᱤᱥᱟᱹᱵ ᱛᱮᱫᱚ᱾ ᱡᱩᱫᱤ ᱟᱢ ᱯᱟᱲᱦᱟᱜ ᱥᱟᱱᱟᱭᱮᱫ ᱢᱮᱭᱟ, ᱠᱮᱨᱤᱭᱚᱨ ᱵᱮᱱᱟᱣ ᱥᱟᱱᱟᱭᱮᱫ ᱢᱮ ᱜᱮᱭᱟ, ᱛᱚ ᱟᱢ ᱚᱲᱟᱜ ᱨᱮᱢ ᱥᱚᱫᱚᱨ ᱫᱟᱲᱮᱭᱟᱜᱼᱟ᱾ ᱟᱨ ᱡᱩᱫᱤ ᱚᱲᱟᱜ ᱨᱮᱠᱚ ᱵᱟᱠᱚ ᱥᱟᱯᱳᱨᱴ ᱢᱮ ᱞᱮᱠᱟᱢ ᱵᱟᱰᱟᱭ ᱜᱮᱭᱟ, ᱤᱱᱟᱹ ᱠᱷᱟᱱ ᱫᱚ ᱟᱢ ᱮᱰᱢᱤᱥᱚᱱ ᱠᱚ ᱞᱟᱹᱜᱤᱫ ᱯᱩᱭᱥᱟᱹ ᱡᱚᱜᱟᱲ ᱟᱛᱮ, ᱮᱰᱢᱤᱥᱚᱱ ᱨᱮᱱᱟᱜ ᱢᱟᱱᱮ ᱯᱟᱲᱦᱟᱜ ᱨᱮᱱᱟᱜ ᱡᱷᱚᱛᱚ ᱠᱷᱚᱨᱪᱚ ᱱᱤᱡᱮ ᱵᱚᱦᱚᱱ ᱨᱮᱱᱟᱜ ᱯᱨᱚᱛᱤᱥᱨᱩᱛᱤ ᱮᱢᱟ ᱠᱚ ᱢᱮ᱾ ᱟᱨ ᱠᱚᱱᱵᱷᱤᱱᱥ ᱦᱩᱭᱩᱜᱼᱟ ᱱᱤᱡᱮᱨ ᱦᱟᱡᱵᱮᱱᱰ ᱠᱤ ᱡᱟᱦᱟᱸᱭ ᱱᱟᱦᱟᱜ ᱟᱢᱤᱡ ᱜᱟᱨᱰᱤᱭᱟᱱ ᱞᱮᱠᱟ ᱱᱟᱦᱟᱜ ᱮᱢ ᱢᱚᱱᱮ ᱠᱟᱫᱮᱭᱟ ᱩᱱᱤ ᱴᱷᱮᱱ᱾ ᱛᱚ ᱚᱱᱠᱟ ᱠᱟᱛᱮ ᱢᱟᱲᱟᱝ ᱫᱚ ᱥᱴᱟᱨᱴᱤᱝ ᱦᱩᱭᱩᱜᱼᱟ᱾ ᱥᱴᱟᱨᱴ ᱞᱮᱠᱷᱟᱱ ᱫᱚᱢ ᱮᱱᱰᱤᱝ ᱫᱚ ᱦᱤᱡᱩᱜ ᱜᱮᱭᱟ᱾ ᱥᱴᱟᱨᱴᱤᱝ ᱜᱮ ᱢᱟᱨᱟᱝ ᱠᱟᱛᱷᱟ ᱠᱟᱱᱟ᱾ ᱛᱚ ᱱᱚᱣᱟ ᱦᱩᱭ ᱞᱮᱱ ᱯᱚᱨᱮ ᱛᱟᱨᱯᱚᱨᱮ ᱟᱢᱟᱜ ᱡᱟᱨᱱᱤ ᱫᱚ ᱥᱴᱟᱨᱴ ᱮᱱᱟ ᱢᱮᱱᱛᱮ ᱴᱷᱤᱠᱟᱹᱭ ᱢᱮ᱾ ᱟᱨ ᱱᱤᱱᱟᱹᱜ ᱠᱟᱛᱷᱟ ᱩᱭᱦᱟᱹᱨ ᱫᱚᱦᱚ ᱠᱟᱜ ᱯᱮ, ᱡᱟᱦᱟᱸ ᱛᱤᱱᱟᱹᱜ ᱟᱥᱯᱤᱨᱮᱱᱴ ᱠᱚ ᱢᱮᱱᱟᱜ ᱠᱚᱣᱟ, ᱢᱟᱱᱮ ᱚᱠᱚᱭ ᱟᱱᱢᱮᱨᱮᱰ ᱠᱚ, ᱩᱱᱠᱩ ᱦᱚᱸ, ᱟᱨ ᱡᱟᱦᱟᱸᱭ ᱢᱮᱨᱮᱰ ᱯᱟᱨᱥᱚᱱ, ᱟᱵᱚ ᱱᱮᱛᱟᱨ ᱵᱟᱹᱦᱩ ᱠᱩᱲᱤ ᱟᱛᱮ ᱠᱮᱨᱤᱭᱚᱨ ᱵᱮᱱᱟᱣ ᱨᱮᱱᱟᱜ ᱠᱩᱠᱢᱩ ᱵᱚᱱ ᱧᱮᱞᱮᱜᱼᱟ, ᱡᱷᱚᱛᱚ ᱦᱚᱲᱟᱜ ᱞᱟᱭᱤᱯᱷ ᱨᱮᱜᱮ ᱮᱴᱠᱮᱴᱚᱬᱮ ᱫᱚ ᱢᱮᱱᱟᱜ ᱜᱮᱭᱟ᱾ ᱵᱤᱱᱟᱹ ᱥᱴᱨᱟᱜᱚᱞ ᱛᱮ ᱞᱟᱭᱤᱯᱷ ᱨᱮ ᱥᱟᱠᱥᱮᱥ ᱵᱟᱭ ᱧᱟᱢᱚᱜᱼᱟ᱾ ᱢᱮᱱᱠᱷᱟᱱ ᱵᱟᱹᱦᱩ ᱠᱩᱲᱤᱭᱟᱜ ᱫᱚ ᱠᱟᱹᱴᱤᱡ ᱪᱩᱞᱩᱝ ᱩᱱᱠᱩ ᱠᱷᱚᱱᱟᱜ ᱱᱟᱥᱮᱱᱟᱜ ᱰᱷᱮᱨ ᱫᱷᱟᱨᱟ ᱥᱴᱨᱟᱜᱚᱞ ᱢᱮᱱᱟᱜᱼᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱱᱚᱣᱟ ᱠᱟᱱᱟ ᱠᱤ ᱡᱩᱫᱤ ᱟᱵᱚ ᱥᱴᱟᱨᱴᱤᱝ ᱠᱟᱜᱼᱟ ᱵᱚᱱ, ᱡᱟᱦᱟᱱᱟᱜ ᱠᱚᱨᱟᱣ ᱨᱮᱱᱟᱜ ᱠᱩᱠᱢᱩ ᱵᱚᱱ ᱧᱮᱞ ᱟᱠᱟᱜᱼᱟ, ᱚᱱᱟ ᱯᱩᱨᱟᱹᱣ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ᱾ ᱟᱨ ᱡᱟᱦᱟᱸ ᱛᱤᱱᱟᱹᱜ ᱱᱤᱡᱮ ᱵᱟᱫᱮ, ᱢᱟᱱᱮ ᱱᱤᱡᱮᱨ ᱚᱱᱛᱚᱨᱟᱛᱢᱟ ᱵᱟᱫᱮ ᱟᱨ ᱡᱟᱦᱟᱸ ᱛᱤᱱᱟᱹᱜ ᱨᱤᱞᱮᱥᱚᱱ ᱜᱮ ᱛᱟᱦᱮᱸ ᱦᱚᱪᱚᱱᱤᱡ, ᱟᱭᱳᱼᱵᱟᱵᱟ ᱦᱩᱭ ᱦᱚᱪᱚᱱᱤᱡ, ᱡᱟᱦᱟᱱ ᱯᱮᱲᱟ ᱯᱟᱹᱦᱲᱟᱹ ᱠᱚ ᱦᱩᱭ ᱦᱚᱪᱚᱱᱤᱡ, ᱮᱢᱱᱤ ᱠᱤ ᱱᱤᱡᱮᱨ ᱦᱟᱡᱵᱮᱱᱰ ᱠᱤ ᱣᱟᱭᱤᱯᱷ ᱦᱚᱸᱭ ᱦᱩᱭ ᱦᱚᱪᱚᱱᱤᱡ, ᱢᱤᱫᱴᱟᱝ ᱚᱠᱛᱚ ᱱᱚᱝᱠᱟ ᱦᱤᱡᱩᱜᱼᱟ ᱡᱷᱚᱛᱚ ᱦᱚᱲ ᱜᱮ ᱰᱤᱢᱳᱴᱤᱵᱷᱮᱴ ᱜᱚᱫ ᱠᱟᱢᱟ ᱠᱚ᱾ ᱢᱤᱫᱴᱟᱝ ᱫᱤᱱ ᱱᱚᱝᱠᱟ ᱦᱤᱡᱩᱜᱼᱟ, ᱩᱱᱠᱩ ᱵᱷᱤᱛᱤᱨ ᱠᱷᱚᱱᱟᱜ ᱦᱚᱸᱠᱚ ᱢᱮᱱᱟ ᱠᱚ, "ᱟᱫᱚ ᱵᱟᱢ ᱫᱟᱲᱮᱭᱟᱜᱼᱟ, ᱱᱚᱣᱟ ᱠᱚᱫᱚ ᱵᱟᱹᱜᱤᱭᱟᱜ ᱢᱮ᱾" ᱠᱤᱱᱛᱩ ᱡᱩᱫᱤ ᱟᱢ ᱢᱚᱱᱮ ᱨᱮ ᱩᱭᱦᱟᱹᱨ ᱟᱠᱟᱫ ᱟᱢ ᱠᱤ ᱤᱧ ᱥᱟᱠᱥᱮᱥ ᱫᱟᱲᱮᱭᱟᱜ ᱜᱤᱭᱟᱹᱧ, ᱱᱤᱡᱚᱨᱟᱜ ᱡᱟᱦᱟᱸ ᱥᱟᱦᱚᱥ, ᱚᱱᱟ ᱡᱩᱫᱤ ᱵᱟᱢ ᱨᱟᱹᱯᱩᱫ ᱮᱜᱼᱟ ᱟᱨ ᱟᱢ ᱪᱮᱛᱟᱱ ᱨᱮ ᱡᱩᱫᱤ ᱵᱷᱚᱨᱥᱟ ᱢᱮᱱᱟᱜ ᱜᱮᱭᱟ, ᱢᱤᱫ ᱫᱤᱱ ᱦᱤᱞᱳᱜ ᱟᱢ ᱥᱟᱠᱥᱮᱥ ᱡᱚᱨᱩᱨᱮᱢ ᱧᱟᱢ ᱜᱮᱭᱟ᱾ ᱟᱨ ᱱᱚᱣᱟ ᱡᱟᱦᱟᱸ ᱤᱢᱳᱥᱚᱱᱟᱞ ᱥᱟᱯᱳᱨᱴ ᱵᱟᱝ ᱧᱟᱢᱚᱜᱼᱟ, ᱱᱚᱣᱟ ᱫᱚ ᱠᱮᱵᱚᱞ ᱟᱵᱚ ᱵᱟᱹᱦᱩ ᱠᱩᱲᱤ ᱥᱩᱢᱩᱝ ᱫᱚ ᱵᱟᱝᱟ, ᱵᱟᱹᱠᱤ ᱡᱟᱦᱟᱸ ᱟᱥᱯᱤᱨᱮᱱᱴ ᱠᱚ ᱢᱮᱱᱟᱜ ᱠᱚ, ᱩᱱᱠᱩᱣᱟᱜ ᱞᱟᱭᱤᱯᱷ ᱨᱮᱦᱚᱸ ᱚᱱᱟ ᱦᱩᱭᱩᱜ ᱜᱮᱭᱟ᱾ ᱢᱤᱢᱤᱫᱴᱟᱝ ᱚᱠᱛᱚ ᱩᱱᱠᱩ ᱦᱚᱸ ᱚᱱᱠᱟ ᱥᱮᱴᱮᱨ ᱟᱠᱚᱣᱟ, ᱟᱫᱚ ᱵᱟᱢ ᱪᱟᱹᱠᱨᱤ ᱫᱟᱲᱮᱭᱟᱜᱼᱟ, ᱵᱟᱯᱞᱟ ᱢᱮᱭᱟ ᱵᱚᱱ, ᱵᱟᱠᱷᱟᱱ ᱡᱟᱶᱟᱭ ᱢᱮᱭᱟ ᱵᱚᱱ᱾ ᱛᱚ ᱱᱚᱜᱼᱚ ᱱᱚᱝᱠᱟᱱᱟᱜ ᱠᱚᱱᱰᱤᱥᱚᱱ ᱠᱚᱫᱚ ᱡᱷᱚᱛᱚ ᱟᱥᱯᱤᱨᱮᱱᱴᱟᱜ ᱞᱟᱭᱤᱯᱷ ᱨᱮᱜᱮ ᱦᱤᱡᱩᱜᱼᱟ᱾ ᱟᱨ ᱟᱵᱚ ᱵᱟᱹᱦᱩ ᱠᱩᱲᱤ ᱢᱟ ᱚᱱᱟ ᱠᱷᱚᱱᱟᱜ ᱟᱨᱦᱚᱸ ᱠᱟᱹᱡ ᱪᱩᱞᱩᱝ ᱰᱷᱮᱨ ᱦᱤᱡᱩᱜ ᱛᱟᱵᱚᱱᱟ᱾ ᱛᱚ ᱡᱷᱚᱛᱚ ᱦᱚᱲ ᱡᱟᱦᱟᱸᱭ ᱜᱮ ᱵᱟᱹᱦᱩ ᱠᱩᱲᱤ ᱟᱛᱮ ᱡᱩᱫᱤ ᱠᱮᱨᱤᱭᱚᱨ ᱵᱮᱱᱟᱣ ᱥᱟᱱᱟᱭᱮᱫ ᱯᱮᱭᱟ, ᱵᱟᱹᱠᱤ ᱠᱟᱛᱷᱟ ᱠᱚᱫᱚ ᱤᱜᱽᱱᱳᱨ ᱮᱦᱚᱵ ᱯᱮ᱾ ᱤᱜᱽᱱᱳᱨ ᱢᱟᱱᱮ ᱫᱚ ᱱᱤᱡᱚᱨᱟᱜ ᱠᱚᱨᱛᱚᱵᱽᱵᱚ ᱡᱟᱦᱟᱸ, ᱚᱱᱟ ᱫᱚ 100% ᱮᱢ ᱯᱮ, ᱡᱟᱦᱟᱸ ᱞᱮᱠᱟ ᱡᱟᱦᱟᱸᱭ ᱥᱮᱵᱟ ᱫᱮᱵᱟ ᱮᱢ ᱠᱟᱛᱷᱟ᱾ ᱢᱮᱱᱠᱷᱟᱱ ᱩᱱᱠᱩ ᱟᱯᱮ ᱠᱚ ᱥᱮᱵᱟ ᱨᱩᱣᱟᱹᱲ ᱯᱮᱭᱟ, ᱵᱟᱝᱠᱷᱟᱱ ᱟᱯᱮ ᱠᱚ ᱦᱮᱞᱯ ᱯᱮᱭᱟ, ᱚᱱᱟ ᱟᱥᱟ ᱫᱚ ᱟᱞᱚᱯᱮ ᱫᱚᱦᱚᱭᱟ᱾ ᱡᱟᱦᱟᱸ ᱴᱟᱭᱤᱢ ᱜᱮ ᱧᱟᱢᱚᱜᱼᱟ, ᱚᱱᱟ ᱠᱚᱫᱚ ᱱᱤᱡᱚᱨ ᱞᱟᱹᱜᱤᱫ ᱤᱭᱩᱴᱤᱞᱟᱭᱤᱡᱽ ᱯᱮ᱾ ᱱᱤᱡᱚᱨᱟᱜ ᱠᱮᱨᱤᱭᱚᱨ ᱜᱨᱳᱛᱷ ᱪᱮᱫ ᱞᱮᱠᱟᱛᱮ ᱦᱩᱭ ᱫᱟᱲᱮᱭᱟᱜᱼᱟ, ᱚᱱᱟ ᱪᱮᱛᱟᱱ ᱨᱮ ᱯᱷᱳᱠᱟᱥ ᱮᱢ ᱯᱮ᱾ ᱟᱨ ᱢᱟᱱᱮ ᱱᱚᱝᱠᱟᱱ ᱱᱚᱝᱠᱟᱱ ᱫᱤᱱ ᱦᱤᱡᱩᱜᱼᱟ ᱥᱮ, ᱴᱟᱠᱟ ᱯᱩᱭᱥᱟᱹ ᱡᱟᱦᱟᱸᱭ ᱴᱷᱮᱱ ᱵᱟᱭ ᱛᱟᱦᱮᱱᱟ, ᱩᱱᱤ ᱫᱚ ᱦᱚᱲ ᱞᱮᱠᱟ ᱦᱚᱸ ᱵᱟᱭ ᱧᱮᱞᱚᱜᱚᱜᱼᱟ ᱥᱟᱶᱛᱟ ᱨᱮ, ᱥᱚᱢᱟᱡᱽ ᱨᱮ᱾ ᱚᱱᱮ ᱵᱟᱠᱚ ᱞᱟᱹᱭᱟ ᱥᱮ, ᱠᱩᱲᱤ ᱦᱚᱯᱚᱱᱟᱜ ᱛᱤ ᱨᱮ ᱢᱮᱲᱦᱮᱫ ᱥᱟᱠᱚᱢ, ᱢᱚᱞᱚᱝ ᱨᱮ ᱥᱤᱸᱫᱩᱨ ᱛᱟᱦᱮᱱ ᱵᱟᱝ ᱛᱟᱦᱮᱱ, ᱱᱤᱡᱮᱛᱮ ᱟᱨᱡᱟᱣ ᱟᱠᱟᱫ ᱴᱟᱠᱟ ᱠᱟᱹᱣᱰᱤ ᱫᱚ ᱛᱟᱦᱮᱱ ᱫᱚᱨᱠᱟᱨ ᱠᱟᱱ ᱜᱮᱭᱟ᱾ ᱟᱨ ᱱᱤᱡᱮᱨ ᱴᱷᱮᱱ ᱡᱩᱫᱤ ᱴᱟᱠᱟ ᱠᱟᱹᱣᱰᱤ ᱢᱮᱱᱟᱜ ᱜᱮᱭᱟ, ᱛᱚᱠᱷᱟᱱ ᱱᱚᱣᱟ ᱥᱟᱶᱛᱟ ᱨᱮ ᱟᱢ ᱵᱟᱨ ᱪᱩᱯᱩᱫ ᱡᱚᱢ ᱟᱛᱮ ᱢᱤᱫᱴᱟᱝ ᱚᱲᱟᱜ ᱨᱮ ᱵᱚᱦᱚᱜ ᱩᱢᱩᱞ ᱟᱛᱮᱢ ᱛᱟᱦᱮᱸ ᱫᱟᱲᱮᱭᱟᱜ ᱜᱮᱭᱟ᱾ ᱟᱨ ᱡᱩᱫᱤ ᱟᱢ ᱦᱚᱲ ᱪᱮᱛᱟᱱ ᱨᱮ ᱰᱤᱯᱮᱱᱰᱮᱱᱴ ᱢᱮᱱᱟᱜ ᱢᱮᱭᱟ, ᱦᱚᱲ ᱵᱟᱨ ᱯᱨᱚᱠᱟᱨ ᱛᱟᱱᱟ ᱫᱚᱠᱚ ᱮᱢᱟᱢ ᱜᱮᱭᱟ᱾ ᱡᱚᱢ ᱢᱟᱠᱚ ᱮᱢᱟᱢ ᱜᱮᱭᱟ, ᱡᱮᱦᱮᱛᱩ ᱟᱠᱚᱭᱤᱡ ᱨᱤᱞᱮᱴᱤᱵᱷ ᱠᱟᱱᱟᱢ, ᱵᱟᱠᱷᱟᱱ ᱥᱚᱢᱯᱚᱨᱠᱤᱭᱚ ᱠᱟᱱᱟᱢ, ᱚᱱᱟ ᱦᱤᱥᱟᱹᱵ ᱛᱮ᱾ ᱢᱮᱱᱠᱷᱟᱱ ᱛᱟᱱᱟ ᱦᱚᱸᱢ ᱟᱸᱡᱚᱢ ᱜᱮᱭᱟ᱾ ᱛᱚ ᱵᱟᱹᱦᱩ ᱠᱩᱲᱤ ᱫᱚ ᱡᱷᱚᱛᱚ ᱠᱷᱚᱱᱟᱜ ᱢᱟᱲᱟᱝ ᱢᱟᱭᱤᱱᱰᱥᱮᱴ ᱫᱚ ᱱᱚᱣᱟ ᱠᱟᱱᱟ ᱠᱤ ᱦᱚᱲ ᱤᱧ ᱡᱟᱦᱟᱸ ᱛᱤᱱᱟᱹᱜ ᱠᱚ ᱨᱚᱲᱤᱧ ᱨᱮᱦᱚᱸ, ᱤᱧᱟᱹᱜ ᱢᱚᱱᱳᱵᱚᱞ ᱡᱟᱦᱟᱸ ᱛᱤᱱᱟᱹᱜ ᱨᱟᱹᱯᱩᱫ ᱥᱟᱱᱟ ᱠᱚ ᱨᱮᱦᱚᱸ, ᱤᱧ ᱥᱮᱛᱟᱜ ᱟᱹᱭᱩᱵ ᱵᱟᱨ ᱯᱮ ᱡᱮᱠᱷᱟ ᱠᱷᱩᱱᱴᱟᱹᱣ ᱠᱚ ᱢᱟᱨᱟᱣᱤᱧ ᱨᱮᱦᱚᱸ, ᱵᱟᱨ ᱯᱮ ᱡᱮᱠᱷᱟ ᱠᱚ ᱨᱚᱦᱮᱫ ᱮᱜᱮᱨᱤᱧ ᱨᱮᱦᱚᱸ, ᱤᱧᱟᱹᱜ ᱡᱷᱚᱛᱚ ᱠᱟᱹᱢᱤ ᱠᱚ ᱵᱟᱪᱷᱟᱣ ᱨᱮᱦᱚᱸ, ᱱᱚᱣᱟ ᱠᱚᱫᱚ ᱥᱴᱨᱚᱜᱚᱞ ᱠᱟᱱᱟ᱾ ᱡᱮ ᱡᱟᱦᱟᱸ ᱛᱤᱱᱟᱹᱜ ᱵᱷᱳᱨ ᱤᱧ ᱥᱟᱠᱥᱮᱥ ᱵᱟᱹᱧ ᱧᱟᱢ ᱟᱠᱟᱫ, ᱤᱱᱟᱹᱜ ᱵᱷᱳᱨ ᱫᱚ ᱱᱚᱣᱟ ᱨᱚᱲ ᱠᱚᱫᱚ ᱥᱟᱦᱟᱣ ᱦᱩᱭᱤᱧ ᱜᱮᱭᱟ᱾ ᱟᱨ ᱡᱟᱦᱟᱸ ᱛᱤᱱ ᱨᱮᱜᱮ ᱥᱚᱢᱚᱭᱤᱧ ᱧᱟᱢᱟ, ᱡᱮᱢᱚᱱ ᱦᱚᱲ ᱛᱤᱱ ᱨᱮᱠᱚ ᱡᱟᱹᱯᱤᱫ ᱠᱟᱜᱼᱟ ᱠᱚ, ᱥᱤᱛᱩᱝ ᱵᱮᱲᱟ ᱠᱚ, ᱱᱮᱛᱟᱨ ᱥᱤᱛᱩᱝ ᱫᱤᱱ ᱢᱟ ᱵᱟᱹᱫᱽ ᱠᱟᱹᱢᱤ ᱠᱚᱦᱚᱸ ᱵᱟᱹᱪᱩᱜ ᱟᱱ ᱛᱟᱵᱚᱱᱟ᱾ ᱚᱠᱚᱭ ᱠᱚᱣᱟᱜ ᱥᱤᱛᱩᱝ ᱪᱟᱥ ᱢᱮᱱᱟᱜ ᱠᱷᱟᱱ ᱫᱚ ᱩᱱᱠᱩᱣᱟᱜ ᱫᱚ ᱱᱟᱦᱟᱜ ᱢᱮᱱᱟᱜ ᱜᱮᱭᱟ᱾ ᱟᱨ ᱡᱩᱫᱤ ᱥᱤᱛᱩᱝ ᱪᱟᱥ ᱠᱚ ᱵᱟᱹᱱᱩᱜ ᱟᱱ ᱠᱷᱟᱱ ᱫᱚ ᱱᱤᱡᱮᱨ ᱪᱮᱛᱟᱱ ᱨᱮᱜᱮ ᱫᱷᱮᱭᱟᱱ ᱮᱢ ᱯᱮ, ᱟᱨ ᱱᱚᱝᱠᱟ ᱛᱮᱜᱮ ᱞᱟᱭᱤᱯᱷ ᱫᱚ ᱪᱮᱧᱡᱽ ᱦᱩᱭᱩᱜᱼᱟ ᱱᱤᱡᱮ ᱛᱮᱜᱮ᱾